ऐसी बुरु खाना का लाला है। ᱥᱚᱠᱛᱚ ᱡᱳᱨᱮᱢ ᱡᱚᱢᱟ? ᱥᱚᱠᱚᱡ ᱠᱟᱛᱮ᱾ ᱪᱮᱫ ᱞᱮᱠᱟ ᱵᱟᱹᱨᱩ ᱵᱚ ᱡᱚᱢ ᱧᱚᱜᱟ ᱛᱮᱦᱮᱧ ᱫᱚ? ᱦᱳᱭ᱾ ᱭᱟ, ᱪᱮᱫ ᱛᱮᱵᱚ ᱛᱤᱭᱳᱜᱟ? ᱫᱟᱨᱮ ᱦᱚᱸ ᱚᱠᱚᱭ ᱫᱮᱡᱚᱜᱼᱟ? ᱫᱟᱨᱮ ᱠᱚ ᱤᱧ ᱫᱮᱡᱚᱜ ᱠᱚᱫᱚᱧ ᱟᱹᱲᱤᱥᱚᱜ ᱜᱮᱭᱟ᱾ ᱰᱟᱝ, ᱰᱟᱝ ᱢᱮᱱᱟᱜ ᱫᱚ᱾ ᱰᱟᱝ ᱛᱮᱵᱚᱱ ᱛᱤᱭᱳᱜᱟ ᱥᱮ ᱵᱟᱝᱟ? ᱰᱟᱝ ᱫᱚ ᱚᱠᱟ ᱨᱮᱵᱚ ᱧᱟᱢᱟ? ᱰᱟᱝ ᱛᱮᱵᱚ ᱧᱟᱢ ᱵᱮᱱ ᱫᱚ᱾ ᱟᱨ ᱪᱮᱫ? ᱦᱟᱱᱮ ᱦᱟᱱᱛᱮ ᱨᱮ ᱦᱮᱱᱟᱜᱼᱟ ᱰᱟᱝ᱾ ᱟᱨ ᱪᱮᱫ ᱵᱚ ᱟᱹᱜᱩᱭᱟ? ᱪᱮᱫ ᱟᱨ ᱵᱚ ᱟᱹᱜᱩᱭᱟ? ᱵᱟᱹᱨᱩ, ᱱᱚᱜᱼᱚᱭ ᱛᱚᱨᱟ ᱵᱮᱜᱽ ᱨᱮ᱾ ᱚᱱᱟ ᱵᱮᱜᱽ ᱨᱮ ᱟᱹᱜᱩᱭᱟ ᱛᱚᱵᱮ᱾ ᱟᱫᱚ ᱱᱚᱜᱼᱚ ᱱᱚᱝᱠᱟ ᱛᱮᱦᱮᱧ ᱫᱚ ᱱᱟᱦᱟᱜ ᱥᱤᱛᱩᱝ ᱧᱚᱜ ᱟᱠᱟᱫᱼᱟᱭ ᱟᱨ ᱵᱟᱹᱨᱩ ᱱᱟᱦᱟᱜ ᱞᱮ ᱛᱤᱭᱳᱜᱟ ᱟᱨ ᱵᱟᱹᱨᱩ ᱱᱟᱦᱟᱜ ᱞᱮ ᱡᱚᱢᱟ᱾ ᱟᱫᱚ ᱪᱮᱫ ᱞᱮᱠᱟ ᱞᱮ ᱡᱚᱢᱟ, ᱚᱱᱟ ᱫᱚ ᱱᱟᱦᱟᱜ ᱢᱩᱪᱟᱹᱫ ᱫᱷᱟᱹᱵᱤᱡ ᱵᱚᱱ ᱧᱮᱞ ᱢᱟ, ᱮᱛᱚᱦᱚᱵ ᱠᱷᱚᱱᱟᱜ᱾ ᱛᱚ ᱱᱚᱣᱟ ᱵᱷᱤᱰᱤᱭᱳ ᱨᱮ ᱡᱚᱛᱚ ᱠᱚᱜᱮ ᱡᱚᱦᱟᱨ᱾ ᱟᱨ ᱪᱮᱫ ᱞᱮᱠᱟ ᱱᱟᱦᱟᱜ ᱞᱮ ᱡᱚᱢᱟ, ᱛᱤᱱᱟᱹᱜ ᱱᱟᱦᱟᱜ ᱞᱮ ᱡᱟᱝᱟ, ᱚᱸᱰᱮ ᱠᱷᱚᱱᱟᱜ ᱜᱮ ᱵᱟᱲᱟᱭᱚᱜᱼᱟ ᱚᱠᱚᱭ ᱰᱷᱮᱨ ᱱᱟᱦᱟᱜ ᱞᱮ ᱡᱚᱢ ᱟᱠᱟᱫᱼᱟ ᱢᱮᱱᱛᱮ᱾ ᱟᱫᱚ ᱦᱚᱲ ᱫᱚ ᱴᱷᱚᱸᱜᱟ ᱨᱮᱦᱚᱸ ᱥᱚᱵᱚᱜ ᱠᱟᱛᱮ ᱠᱚ ᱡᱚᱢᱟ, ᱟᱨ ᱵᱟᱠᱷᱟᱱ ᱫᱚ ᱱᱚᱝᱠᱟ ᱜᱮᱨ ᱠᱮᱪᱟᱜ ᱠᱟᱛᱮ ᱟᱞᱟᱝ ᱛᱮᱜᱮ ᱠᱚ ᱪᱮᱫ ᱞᱮᱠᱟ ᱪᱚᱠᱚ ᱡᱚᱢᱟ, ᱟᱹᱰᱤ ᱨᱚᱠᱚᱢ ᱠᱚ ᱡᱚᱢᱟ᱾ ᱟᱨ ᱟᱞᱮ ᱫᱚ ᱱᱟᱦᱟᱜ ᱪᱮᱫ ᱞᱮᱠᱟ ᱞᱮ ᱡᱚᱢᱟ? ᱪᱟ, ᱵᱮᱜᱽ ᱮᱢ ᱥᱟᱵ ᱠᱮᱫ ᱪᱮ ᱵᱟᱝ? ᱦᱳᱭ, ᱥᱟᱵ ᱠᱟᱜ ᱟᱹᱧ᱾ ᱟᱫᱚ ᱱᱚᱜᱼᱚᱭ ᱱᱟᱦᱟᱜ ᱛᱟᱞᱮ ᱰᱟᱝ, ᱱᱚᱣᱟ ᱛᱮᱜᱮ ᱱᱟᱦᱟᱜ ᱞᱮ ᱛᱤᱭᱳᱜᱟ᱾ ᱟᱫᱚ ᱟᱞᱮ ᱫᱚ ᱱᱚᱣᱟ ᱚᱲᱟᱜ ᱥᱩᱨ ᱨᱮᱜᱮ ᱵᱟᱹᱨᱩ ᱫᱟᱨᱮ ᱫᱚ᱾ ᱱᱚᱜᱼᱚᱭ ᱱᱟᱦᱟᱜ ᱯᱮ ᱧᱮᱞᱮᱫ ᱜᱮᱭᱟ, ᱱᱚᱜᱼᱚᱭ ᱱᱚᱣᱟ ᱫᱚ ᱵᱟᱹᱨᱩ ᱫᱟᱨᱮ ᱱᱟᱦᱟᱜ᱾ ᱱᱚᱣᱟ ᱵᱟᱹᱨᱩ ᱱᱟᱦᱟᱜ ᱞᱮ ᱡᱚᱢᱟ᱾ ᱱᱚᱜᱼᱚᱭ ᱱᱚᱰᱮ ᱵᱟᱹᱨᱩ ᱛᱤᱭᱳᱜ ᱦᱩᱭᱩᱜ ᱠᱟᱱᱟ᱾ ᱤᱧ ᱢᱟ ᱫᱟᱨᱮ ᱫᱮᱡᱚᱜ ᱠᱚᱧ ᱟᱹᱲᱤᱥ ᱫᱷᱟᱨᱟᱜ ᱜᱮ ᱤᱧ ᱦᱚᱸ᱾ ᱚᱱᱠᱟ ᱪᱟ, ᱚᱱᱠᱟ ᱫᱚ ᱮ ᱵᱟᱵᱟᱨᱮ, ᱡᱚᱛᱚ ᱵᱟᱹᱨᱩ ᱱᱟᱦᱟᱜ ᱮᱢ ᱪᱷᱤᱢ ᱪᱷᱤᱛᱤᱨ ᱪᱟᱵᱟ ᱠᱮᱜᱼᱟ᱾ ᱚᱱᱠᱟ ᱤᱭᱟᱹ ᱞᱮᱠᱟ, ᱚᱱᱠᱟᱢ ᱵᱟᱹᱠᱩᱜᱟ, ᱛᱷᱚᱯᱮ ᱫᱷᱟᱨᱟ ᱟᱬᱜᱚᱱ ᱢᱟ᱾ ᱢᱟᱥᱮ ᱩᱠᱩᱨ ᱚᱠᱟ ᱞᱮᱠᱟ ᱛᱷᱚᱯᱮᱭᱟᱜ ᱮᱢ ᱟᱬᱜᱚᱭᱮᱜᱼᱟ? ᱦᱟᱱᱮ ᱛᱚᱨᱟ᱾ ᱟᱹᱰᱤ ᱢᱟᱨᱟᱝ ᱛᱷᱚᱯᱮ ᱫᱮᱭᱟ, ᱵᱟᱵᱟᱨᱮ᱾ ᱱᱚᱜᱼᱚ ᱱᱚᱝᱠᱟ ᱱᱟᱦᱟᱜ ᱱᱤᱛᱚᱜ ᱫᱚ, ᱟᱫᱚ ᱱᱟᱦᱟᱜ ᱚᱱᱟ ᱛᱷᱚᱯᱮ ᱫᱷᱟᱨᱟ ᱱᱟᱦᱟᱜ ᱞᱮ ᱛᱤᱭᱳᱜ ᱟᱠᱟᱜᱼᱟ᱾ ᱚᱱᱟ ᱠᱚ᱾ ᱟᱪᱪᱷᱟ, ᱩᱠᱩᱨᱤᱡ ᱵᱟᱹᱨᱩ᱾ ᱮᱭᱴᱟ ᱫᱮᱠᱷᱚ ᱵᱟᱹᱨᱩ ᱞᱮ᱾ ᱵᱟᱹᱨᱩ ᱨᱮ᱾ ᱚᱱᱟ ᱱᱟᱦᱟᱜ ᱯᱩᱨᱟᱹ ᱵᱩᱞᱩᱝ ᱢᱟᱹᱨᱤᱪ ᱟᱛᱮ ᱯᱩᱨᱟᱹ ᱡᱚᱢ ᱦᱩᱭᱩᱜᱼᱟ ᱯᱟᱞᱣᱟ ᱥᱟᱞᱟᱜ᱾ ᱵᱮᱥ ᱴᱷᱤᱠ ᱞᱟᱹᱭ ᱢᱮ, ᱦᱚᱲ ᱠᱚ ᱴᱷᱤᱠᱟᱹ ᱫᱟᱲᱮᱭᱟᱜ ᱢᱟ᱾ ᱤᱝᱞᱤᱥ ᱠᱚᱛᱮᱢ ᱨᱚᱲ ᱠᱷᱟᱱ ᱫᱚ ᱡᱚᱛᱚ ᱛᱚᱠᱚ ᱴᱷᱤᱠᱟᱹᱭᱟ ᱤᱝᱞᱤᱥ ᱫᱚ᱾ ᱥᱟᱭ ᱥᱩᱢ, ᱥᱟᱭ ᱥᱩᱢ, ᱚᱱᱟ ᱫᱚ ᱪᱮᱫ ᱪᱤᱠᱟᱹᱢ ᱞᱟᱹᱭ ᱟᱠᱚ ᱠᱟᱱᱟ? ᱵᱮᱥ ᱴᱷᱤᱠ ᱞᱟᱹᱭ ᱠᱚ ᱢᱮ᱾ ᱵᱟᱹᱨᱩ ᱵᱤᱞᱤ ᱞᱮ ᱡᱚᱢᱟ᱾ ᱤᱭᱟᱹ, ᱪᱮᱫ ᱠᱚ ᱢᱮᱱᱟ? ᱯᱟᱞᱣᱟ ᱥᱟᱞᱟᱜ, ᱢᱟᱹᱨᱤᱪ ᱜᱩᱸᱰᱟᱹ ᱟᱨ ᱯᱟᱞᱣᱟ ᱥᱟᱞᱟᱜ ᱱᱟᱦᱟᱜ ᱵᱟᱹᱨᱩ ᱵᱤᱞᱤ ᱞᱮ ᱡᱚᱢᱟ᱾ ᱯᱩᱨᱟᱹ ᱴᱷᱚᱸᱜᱟ ᱨᱮ᱾ ᱢᱟ ᱠᱷᱟᱹᱞᱤ ᱞᱟᱹᱲᱩ ᱪᱟᱹᱢᱵᱲᱩ ᱪᱮᱫ ᱦᱚᱸ ᱠᱷᱟᱹᱞᱤ ᱤᱭᱟᱹ ᱜᱮ ᱵᱟᱝ, ᱠᱷᱟᱹᱞᱤ ᱡᱚᱡᱚᱣᱟᱜ ᱠᱚ ᱩᱛᱤ ᱥᱩᱛᱤ ᱡᱚᱢ ᱥᱟᱱᱟᱭᱟ᱾ ᱦᱮᱸ᱾ ᱠᱷᱟᱹᱞᱤ ᱚᱱᱠᱟ ᱛᱚᱵᱮᱫ ᱜᱮ ᱛᱚᱵᱮᱫᱚᱜ ᱠᱟᱱᱟᱭ᱾ ᱛᱤᱭᱳᱜ ᱟᱠᱟᱫ ᱞᱮ ᱢᱤᱫ ᱵᱮᱜᱽ ᱚᱱᱟ ᱠᱚᱨᱮ ᱚᱱᱮ᱾ ᱟᱨ ᱱᱚᱣᱟ ᱚᱠᱚᱭ ᱞᱚᱜᱚᱱᱮ ᱡᱚᱢ ᱪᱟᱵᱟ ᱫᱟᱲᱮᱭᱟᱜᱼᱟ? ᱦᱮᱸ? ᱚᱠᱚᱭ ᱞᱚᱜᱚᱱᱮ ᱡᱚᱢ ᱪᱟᱵᱟᱭᱟ? ᱟᱢ ᱡᱚᱢ ᱪᱟᱵᱟᱭᱟ? ᱦᱮᱸ᱾ ᱱᱩᱜᱼᱩ ᱛᱟᱨᱮ ᱯᱩᱨᱟᱹ ᱵᱟᱹᱨᱩ ᱡᱚᱢ ᱩᱥᱛᱟᱫ᱾ ᱤᱧ ᱫᱚ ᱫᱷᱚᱯᱚᱴᱤᱧ ᱡᱚᱢ ᱫᱟᱲᱮᱭᱟᱜᱼᱟ᱾ ᱛᱤᱱᱟᱹᱜ ᱥᱚᱠᱛᱚᱢ ᱡᱚᱢᱟ? ᱥᱚᱠᱛᱚ ᱡᱳᱨᱮᱢ ᱡᱚᱢᱟ? ᱥᱚᱠᱚᱡ ᱠᱟᱛᱮᱫ᱾ ᱥᱚᱠᱚᱡ ᱠᱟᱛᱮᱢ ᱡᱚᱢᱟ? ᱮᱴᱟᱜ ᱥᱮᱫ ᱮᱢ ᱠᱚᱭᱚᱜ ᱠᱟᱱ, ᱱᱚᱛᱮ ᱠᱚᱭᱚᱜ ᱢᱮ᱾ ᱦᱚᱸ, ᱱᱚᱰᱮ᱾ ᱱᱚᱰᱮ ᱠᱚᱭᱚᱜ ᱢᱮ᱾ ᱦᱮᱸ, ᱱᱤᱛᱚᱜ ᱫᱚ ᱚᱠᱟ ᱞᱮᱠᱟᱢ ᱧᱮᱞᱚᱜ ᱠᱟᱱᱟ? ᱱᱚᱣᱟ ᱫᱚ ᱯᱟᱞᱣᱟ᱾ ᱱᱤᱛᱚᱜ ᱫᱚ ᱱᱟᱦᱟᱜ ᱵᱟᱹᱨᱩ ᱱᱟᱦᱟᱜ ᱞᱮ ᱡᱚᱢᱟ᱾ ᱟᱨ ᱱᱚᱜᱼᱚ ᱱᱟ ᱫᱚ ᱱᱟᱦᱟᱜ ᱯᱟᱞᱣᱟ, ᱯᱟᱞᱣᱟ᱾ ᱯᱟᱞᱣᱟ ᱟᱨ ᱵᱩᱞᱩᱝ ᱠᱟᱱᱟ᱾ ᱦᱮᱸ, ᱱᱚᱣᱟ ᱥᱟᱞᱟᱜ ᱱᱟᱦᱟᱜ ᱞᱮ ᱡᱚᱢᱟ᱾ ᱯᱟᱞᱣᱟ ᱠᱚ, ᱵᱩᱞᱩᱝ ᱟᱨ ᱢᱟᱹᱨᱤᱪ᱾ ᱵᱟᱭ ᱧᱮᱞᱚᱜ ᱠᱟᱱᱟ, ᱵᱟᱠᱚ ᱧᱮᱞ ᱧᱟᱢ ᱞᱮᱜᱼᱟ, ᱵᱟᱠᱚ ᱧᱮᱞ ᱧᱟᱢ ᱞᱮᱜᱼᱟ᱾ ᱚᱠᱟ ᱞᱮᱠᱟ ᱪᱚᱢ ᱫᱮᱠᱷᱟᱣ ᱠᱚ ᱠᱟᱱ᱾ ᱱᱚᱜᱼᱚᱭ ᱛᱟᱨᱟ᱾ ᱚᱱᱮ ᱚᱱᱠᱟ ᱠᱚ ᱫᱮᱠᱷᱟᱣᱟ᱾ ᱦᱮᱸ᱾ ᱵᱟᱹᱨᱩ ᱵᱤᱞᱤ ᱫᱚ ᱪᱮᱫ ᱞᱮᱠᱟ ᱥᱚᱠᱚᱡ ᱠᱟᱛᱮ ᱠᱚ ᱡᱚᱢᱟ? ᱦᱮᱸ? ᱵᱟᱹᱨᱩ ᱵᱤᱞᱤ ᱪᱮᱫ ᱞᱮᱠᱟ ᱥᱚᱠᱚᱡ ᱠᱟᱛᱮ ᱠᱚ ᱡᱚᱢᱟ? ᱚᱱᱠᱟ ᱜᱮ᱾ ᱩᱠᱩᱨᱤᱡ ᱛᱟᱢ ᱟᱢᱟᱜ ᱴᱷᱚᱸᱜᱟ? ᱦᱮᱸ᱾ ᱦᱚᱸ, ᱚᱱᱟᱨᱮ ᱥᱚᱠᱚᱡᱟᱢ? ᱦᱮᱸ᱾ ᱜᱤᱞᱟᱹᱥ ᱨᱮ ᱥᱚᱠᱚᱡᱟ᱾ ᱜᱤᱞᱟᱹᱥ ᱨᱮᱢ ᱥᱚᱠᱚᱡᱟ ᱵᱟᱝ? ᱦᱚᱲ ᱫᱚ ᱴᱷᱚᱸᱜᱟ ᱨᱮ, ᱟᱡ ᱫᱚ ᱜᱤᱞᱟᱹᱥ ᱨᱮ᱾ ᱛᱤᱱᱟᱹᱜ ᱰᱷᱮᱨᱮᱢ ᱩᱨ ᱡᱟᱣᱨᱟ ᱠᱮᱜᱼᱟ, ᱩᱠᱩᱨᱤᱡ ᱛᱟᱢ? ᱚᱱᱮ᱾ ᱩᱠᱩᱨᱤᱡ, ᱩᱠᱩᱨᱤᱡ᱾ ᱯᱮᱭᱟ ᱜᱮ, ᱯᱮᱭᱟ᱾ ᱢᱟᱛᱨᱟ ᱯᱮᱭᱟ ᱜᱮ᱾ ᱳᱭ, ᱯᱮᱭᱟ᱾ ᱯᱮᱭᱟ ᱜᱮ᱾ ᱟᱨ ᱟᱢᱟᱜ ᱴᱷᱚᱸᱜᱟ ᱫᱚ ᱱᱚᱜᱼᱚ ᱱᱟ ᱤᱭᱟᱹ ᱵᱟ? ᱵᱩᱛᱩᱞ᱾ ᱵᱩᱛᱩᱞ ᱛᱟᱢ᱾ ᱵᱩᱛᱩᱞ ᱴᱷᱚᱸᱜᱟ ᱛᱟᱢ, ᱵᱟᱹᱨᱩ ᱵᱤᱞᱤ ᱡᱚᱢ ᱛᱟᱢ᱾ ᱥᱤᱵᱤᱞᱟ? ᱦᱮᱲᱮᱢ ᱜᱮᱭᱟ᱾ ᱦᱮᱲᱮᱢ ᱜᱮᱭᱟ ᱯᱩᱨᱟᱹ᱾ ᱪᱚᱠᱞᱮᱴ ᱞᱮᱠᱟ᱾ ᱪᱚᱠᱞᱮᱴ ᱞᱮᱠᱟ᱾ ᱠᱟᱭᱨᱟ᱾ ᱪᱤᱱᱤ ᱞᱟᱹᱰᱩ᱾ ᱵᱟᱵᱟ, ᱟᱹᱰᱤ ᱰᱷᱮᱨ ᱵᱟᱹᱨᱩ ᱵᱟᱝ? ᱮᱠᱫᱚᱢ ᱱᱚᱣᱟ ᱵᱟᱹᱨᱩ ᱱᱟᱦᱟᱜ ᱵᱤᱱ ᱡᱚᱢ ᱪᱟᱵᱟᱭᱟ, ᱦᱮᱸ? ᱪᱤᱰᱤᱨᱚᱜᱼᱟ ᱵᱤᱱ ᱡᱮ᱾ ᱵᱟᱝ ᱜᱮ᱾ ᱟᱨ ᱱᱤᱛᱚᱜ ᱱᱟᱦᱟᱜ ᱱᱚᱜᱼᱚ ᱱᱚᱝᱠᱟ ᱩᱨ ᱡᱟᱨᱟ ᱟᱠᱟᱫ ᱠᱤᱱ ᱟᱨ ᱵᱩᱞᱩᱝ ᱠᱚ, ᱢᱟᱹᱨᱤᱪ ᱠᱚ, ᱢᱟᱹᱨᱤᱪ ᱜᱩᱸᱰᱟᱹ ᱠᱚ, ᱯᱟᱞᱣᱟ ᱠᱚ, ᱡᱟᱦᱟᱸ ᱛᱤᱱᱟᱹᱜ ᱱᱟᱦᱟᱜ ᱢᱮᱱᱟᱜᱼᱟ, ᱡᱚᱛᱚᱣᱟᱜ ᱮᱢ ᱠᱟᱛᱮ ᱱᱟᱦᱟᱜ ᱟᱫᱚ ᱱᱤᱛᱚᱜ ᱱᱟᱦᱟᱜ ᱵᱟᱹᱨᱩ ᱪᱮᱫ ᱞᱮᱠᱟᱢ ᱡᱚᱢᱟ? ᱵᱟᱝᱟ, ᱪᱮᱫ ᱞᱮᱠᱟ ᱪᱚᱢ ᱢᱮᱱ ᱠᱮᱫ ᱫᱚ? ᱥᱚᱠᱚᱡ ᱠᱟᱛᱮ᱾ ᱥᱚᱠᱚᱡ ᱠᱟᱛᱮᱧ ᱡᱚᱢᱟ᱾ ᱵᱟᱹᱨᱩ ᱱᱟᱦᱟᱜ ᱱᱤᱛᱚᱜ ᱛᱟᱞᱮ ᱱᱩᱭ ᱠᱚᱲᱟ ᱡᱚᱢᱟ, ᱯᱩᱨᱟᱹ ᱥᱚᱠᱚᱡ ᱠᱟᱛᱮ ᱡᱚᱢᱟᱭ᱾